ᱛᱚᱵᱮ ᱠᱚᱲᱟ ᱠᱚ, ᱟᱯᱮ ᱠᱚ ᱞᱟᱹᱜᱤᱫ ᱟᱹᱰᱤ ᱟᱹᱰᱤ ᱨᱳᱢᱟᱱᱴᱤᱠ, ᱟᱹᱰᱤ ᱵᱟᱹᱲᱦᱤᱭᱟᱹ ᱱᱟᱯᱟᱭ ᱮᱞᱵᱟᱢ ᱵᱷᱤᱰᱤᱭᱳ ᱥᱮᱨᱮᱧ ᱠᱟᱫᱟ᱾ ᱚᱱᱮ ᱠᱚ ᱢᱮᱱ ᱞᱮᱠᱟ, ᱡᱟᱦᱟᱸᱭᱟᱜ ᱪᱮᱦᱨᱟ ᱪᱚᱨᱚᱠ ᱜᱮᱭᱟ, ᱪᱤᱠᱟᱹᱲ ᱜᱮᱭᱟ, ᱱᱟᱯᱟᱭ ᱜᱮᱭᱟ, ᱥᱚᱨᱚᱥ ᱜᱮᱭᱟ, ᱥᱮᱨᱢᱟ ᱯᱟᱹᱨᱤ ᱞᱮᱠᱟ, ᱪᱟᱸᱫᱚ ᱯᱟᱹᱨᱤ ᱞᱮᱠᱟ ᱧᱮᱞᱚᱜᱼᱟ, ᱚᱱᱠᱟᱱ ᱠᱚᱲᱟ ᱠᱩᱲᱤ ᱟᱹᱰᱤ ᱡᱟᱹᱥᱛᱤ ᱯᱮ ᱠᱩᱥᱤᱭᱟᱠᱚᱣᱟ, ᱭᱟ ᱯᱷᱤᱨ ᱟᱹᱰᱤ ᱡᱟᱹᱥᱛᱤ ᱯᱮ ᱵᱮᱸᱜᱮᱫ ᱠᱚᱣᱟ, ᱭᱟ ᱯᱷᱤᱨ ᱟᱹᱰᱤ ᱡᱟᱹᱥᱛᱤ ᱯᱮ ᱠᱚᱭᱚᱜ ᱠᱚᱣᱟ᱾ ᱛᱚ ᱯᱞᱤᱡᱽ, ᱚᱱᱠᱟᱱ ᱰᱟᱺᱜᱩᱣᱟᱹ ᱟᱨ ᱵᱷᱟᱺᱜᱩᱣᱟᱹ ᱟᱨ ᱠᱩᱲᱤ ᱠᱚᱲᱟ ᱠᱚ ᱞᱟᱹᱜᱤᱫ ᱟᱹᱰᱤ ᱱᱟᱯᱟᱭ ᱮᱞᱵᱟᱢ ᱵᱷᱤᱰᱤᱭᱳ ᱥᱮᱨᱮᱧ ᱠᱟᱱᱟ, ᱡᱟᱦᱟᱸ ᱠᱚ ᱢᱮᱛᱟᱜᱼᱟ ᱪᱮᱦᱨᱟ ᱨᱤᱞᱟᱹ ᱢᱟᱞᱟ᱾ ᱛᱚ ᱛᱚ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱟᱫᱟ, ᱩᱱᱠᱤᱱ ᱫᱚ ᱠᱟᱱᱟ ᱡᱤᱭᱟᱛᱟᱱ ᱢᱩᱨᱢᱩ ᱥᱟᱶᱛᱮ ᱢᱟᱯᱤ ᱥᱚᱨᱮᱱ ᱫᱤ ᱟᱨ ᱦᱤᱨᱳ ᱟᱨ ᱦᱤᱨᱳᱭᱤᱱ ᱨᱮᱱᱟᱜ ᱠᱟᱱᱟ ᱵᱤᱥᱟᱞ ᱫᱟ ᱟᱨ ᱥᱟᱶᱛᱮ ᱡᱩᱦᱤ ᱫᱤ᱾ ᱛᱚ ᱵᱩᱡᱷᱟᱹᱣ ᱯᱮ ᱛᱤᱱᱟᱹᱜ ᱨᱳᱢᱟᱱᱴᱤᱠ ᱟᱨ ᱛᱤᱱᱟᱹᱜ ᱱᱟᱯᱟᱭ ᱮᱞᱵᱟᱢ ᱵᱷᱤᱰᱤᱭᱳ ᱥᱮᱨᱮᱧ ᱦᱩᱭᱩᱜ ᱠᱟᱱᱟ᱾ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚᱵᱮ ᱯᱮ ᱪᱟᱞᱟᱜ ᱯᱮ ᱠᱤ ᱱᱤᱭᱟᱹ ᱵᱷᱤᱰᱤᱭᱳ ᱠᱮ ᱟᱱᱫᱟᱨ ᱥᱟᱹᱨᱤ ᱥᱟᱹᱨᱤ ᱛᱤᱱᱟᱹᱜ ᱨᱳᱢᱟᱱᱴᱤᱠ ᱟᱨ ᱵᱟᱹᱲᱦᱤᱭᱟᱹ ᱮᱞᱵᱟᱢ ᱵᱷᱤᱰᱤᱭᱳ ᱥᱮᱨᱮᱧ ᱠᱟᱱᱟ᱾ ᱳᱠᱮ᱾ ᱪᱮᱦᱨᱟ ᱨᱤᱞᱟᱹ ᱢᱟᱞᱟ ᱥᱤᱧ ᱪᱟᱸᱫᱚ ᱡᱷᱟᱞᱠᱟ ᱞᱮᱠᱟ, ᱩᱵ ᱛᱟᱢ ᱦᱮᱸᱫᱮ ᱨᱤᱢᱤᱞ ᱠᱟᱲᱟᱝ ᱠᱟᱲᱟᱝ᱾ ᱪᱮᱦᱨᱟ ᱨᱤᱞᱟᱹ ᱢᱟᱞᱟ ᱥᱤᱧ ᱪᱟᱸᱫᱚ ᱡᱷᱟᱞᱠᱟ ᱞᱮᱠᱟ, ᱩᱵ ᱛᱟᱢ ᱦᱮᱸᱫᱮ ᱨᱤᱢᱤᱞ ᱠᱟᱲᱟᱝ ᱠᱟᱲᱟᱝ᱾ ᱪᱮᱦᱨᱟ ᱨᱤᱞᱟᱹ ᱢᱟᱞᱟ ᱥᱤᱧ ᱪᱟᱸᱫᱚ ᱡᱷᱟᱞᱠᱟ ᱞᱮᱠᱟ, ᱩᱵ ᱛᱤᱧ ᱦᱮᱸᱫᱮ ᱨᱤᱢᱤᱞ ᱠᱟᱲᱟᱝ ᱠᱟᱲᱟᱝ᱾ ᱪᱮᱦᱨᱟ ᱨᱤᱞᱟᱹ ᱢᱟᱞᱟ ᱥᱤᱧ ᱪᱟᱸᱫᱚ ᱡᱷᱟᱞᱠᱟ ᱞᱮᱠᱟ, ᱩᱵ ᱛᱤᱧ ᱦᱮᱸᱫᱮ ᱨᱤᱢᱤᱞ ᱠᱟᱲᱟᱝ ᱠᱟᱲᱟᱝ᱾ ᱛᱚ ᱯᱷᱟᱭᱱᱟᱞᱤ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱱᱤᱭᱟᱹ ᱵᱷᱤᱰᱤᱭᱳ ᱛᱤᱱᱟᱹᱜ ᱱᱟᱯᱟᱭ ᱟᱨ ᱛᱤᱱᱟᱹᱜ ᱵᱟᱹᱲᱤᱡ ᱛᱟᱦᱮᱸ ᱞᱮᱱᱟ, ᱛᱚ ᱯᱞᱤᱡᱽ ᱠᱚᱢᱮᱱᱴ ᱠᱟᱛᱮ ᱯᱮ ᱞᱟᱹᱭ ᱛᱟᱵᱚᱱᱟ ᱟᱨ ᱥᱟᱶᱛᱮ ᱱᱤᱭᱟᱹ ᱵᱷᱤᱰᱤᱭᱳ ᱯᱮ ᱥᱮᱭᱟᱨ ᱛᱟᱵᱚᱱᱟ, ᱥᱟᱶᱛᱮ ᱤᱧᱟᱹᱜ ᱵᱷᱤᱰᱤᱭᱳ ᱯᱮ ᱥᱮᱭᱟᱨᱟ᱾ ᱚᱱᱠᱟ ᱜᱮ ᱱᱟᱯᱟᱭ ᱱᱟᱯᱟᱭ ᱵᱷᱤᱰᱤᱭᱳ ᱧᱮᱞ ᱥᱟᱱᱟ ᱯᱮ, ᱛᱚ ᱯᱞᱤᱡᱽ ᱤᱧᱟᱹᱜ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱟᱵᱚᱱᱟ, ᱳᱠᱮ? ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱚᱱᱟ ᱪᱮᱱᱮᱞ ᱯᱮ ᱧᱮᱞ ᱧᱟᱢᱟ, ᱳᱠᱮ? ᱱᱤᱭᱟᱹ ᱵᱷᱤᱰᱤᱭᱳ ᱢᱮᱱᱮᱡᱟᱨ ᱠᱤ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱮᱫᱟ, ᱤᱥᱠᱮ ᱞᱤᱭᱮ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱟᱹᱭᱠᱟᱹᱣ ᱫᱟ, ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱟᱱᱫᱟᱨ ᱰᱤᱞᱤᱴ ᱛᱟᱢᱟ, ᱳᱠᱮ? Thank you so much.